ᱟᱞᱮ ᱵᱟᱲᱜᱮ ᱨᱮ ᱠᱚᱪᱟ ᱵᱟᱲᱜᱮ ᱨᱮ ᱥᱟᱥᱟᱝ ᱵᱟᱦᱟ ᱢᱟ ᱫᱟᱞᱟᱭ ᱫᱟᱞᱟᱭ, ᱜᱚᱫ ᱢᱮᱥᱮ ᱨᱮ ᱜᱚᱪᱷᱟᱭ ᱢᱮᱥᱮ ᱨᱮ, ᱛᱤᱥᱚᱜ ᱢᱟᱹᱭ ᱫᱚᱢ ᱢᱟᱞᱟᱭ, ᱜᱚᱫ ᱢᱮᱥᱮ ᱨᱮ ᱜᱚᱪᱷᱟᱭ ᱢᱮᱥᱮ ᱨᱮ, ᱛᱤᱥᱚᱜ ᱢᱟᱹᱭ ᱫᱚᱢ ᱢᱟᱞᱟᱭ᱾ ᱛᱚᱵᱮ ᱡᱚᱦᱟᱨ ᱜᱮ᱾ ᱱᱤᱛᱚᱜ ᱫᱚ ᱤᱧ ᱢᱤᱱᱟᱹᱧ ᱛᱟᱵᱚᱱᱟ ᱟᱞᱮ ᱱᱚᱣᱟ ᱵᱟᱲᱜᱮ, ᱠᱚᱪᱟ ᱵᱟᱲᱜᱮ ᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ ᱟᱞᱮ ᱟᱹᱛᱩ ᱫᱤᱥᱚᱢ ᱨᱮᱱᱟᱜ ᱵᱟᱲᱜᱮ ᱫᱷᱟᱨᱮ ᱠᱚᱨᱮᱱᱟᱜ ᱱᱟᱡᱟᱨᱟ᱾ ᱛᱚᱵᱮ ᱵᱚᱢᱵᱮ ᱪᱷᱚᱠᱚ ᱢᱮᱥ ᱠᱩᱲᱤ, ᱢᱮᱱᱫᱚ ᱪᱷᱩᱴᱠᱤ ᱮᱨᱟ, ᱚᱱᱛᱮ ᱨᱮ ᱥᱟᱥᱟᱝ ᱨᱚᱦᱚᱭᱮ ᱪᱷᱩᱴᱟᱹᱣ ᱟᱠᱟᱱ ᱛᱟᱵᱚᱱᱟ᱾ ᱪᱷᱩᱴᱠᱤ ᱮᱨᱟᱭ ᱪᱷᱩᱴᱟᱹᱣ ᱟᱠᱟᱱ ᱛᱟᱵᱚᱱᱟ, ᱵᱩᱲᱠᱤ ᱮᱨᱟ ᱢᱟᱭ ᱵᱤᱰᱜᱟᱹᱣ ᱟᱠᱟᱱ ᱛᱟᱵᱚᱱᱟ᱾ ᱛᱚᱵᱮ ᱫᱮᱞᱟ ᱵᱚᱱ ᱧᱮᱞ ᱟᱹᱜᱩ ᱞᱮᱜᱮ ᱵᱚᱢᱵᱮ ᱪᱷᱚᱠᱚ ᱢᱮᱥ ᱠᱩᱲᱤ, ᱪᱷᱩᱴᱠᱤ ᱮᱨᱟ ᱚᱱᱛᱮ ᱨᱮ ᱪᱮᱫ ᱠᱚᱭ ᱪᱤᱠᱟᱹᱭᱮᱫ ᱛᱟᱵᱚᱱᱟ, ᱩᱱᱤ ᱜᱮ ᱱᱟᱥᱮᱱᱟᱜ ᱵᱚᱱ ᱠᱩᱞᱤ ᱵᱩᱡᱷᱟᱹᱣ ᱧᱚᱜᱮᱭᱟ᱾ ᱟᱪᱪᱷᱟ, ᱥᱟᱥᱟᱝ ᱵᱟᱦᱟ ᱢᱮᱰᱟᱢ ᱨᱟᱱᱤ, ᱪᱮᱫ ᱮᱢ ᱪᱤᱠᱟᱹᱭᱮᱫᱼᱟ? ᱥᱟᱥᱟᱝ ᱤᱧ ᱨᱚᱦᱚᱭᱮᱫᱼᱟ, ᱦᱟᱥᱟᱧ ᱢᱟᱜᱮᱫᱼᱟ᱾ ᱟᱪᱪᱷᱟ, ᱟᱫᱚ ᱱᱚᱣᱟ ᱥᱟᱹᱨᱫᱤ ᱥᱤᱛᱩᱝ ᱨᱮᱫᱚ ᱱᱚᱰᱮ ᱛᱤᱱ ᱠᱷᱚᱱᱮᱢ ᱪᱷᱩᱴᱟᱹᱣ ᱟᱠᱟᱱᱟ? ᱪᱷᱩᱴᱟᱹᱣ ᱟᱠᱟᱱᱟᱹᱧ ᱮᱱᱟᱝ ᱠᱷᱚᱱ ᱜᱮ, ᱟᱫᱚ ᱚᱠᱚᱭ ᱜᱚᱲᱚ ᱟᱢᱟ, ᱤᱧ ᱱᱤᱡᱮ ᱛᱮᱜᱮ ᱦᱟᱥᱟᱧ ᱢᱟᱜᱮᱫᱼᱟ ᱟᱨᱤᱧ ᱨᱚᱦᱚᱭᱮᱫᱼᱟ᱾ ᱛᱚᱵᱮ ᱯᱷᱨᱮᱱᱰ ᱠᱚ, ᱱᱚᱜᱼᱚᱭ ᱯᱮ ᱧᱮᱞᱮ ᱠᱟᱱ ᱛᱟᱵᱚᱱᱟ ᱥᱟᱥᱟᱝ ᱵᱟᱦᱟ ᱥᱩᱨᱩᱡᱽᱢᱩᱠᱷᱤ ᱨᱟᱱᱤ ᱚᱠᱟ ᱞᱮᱠᱟᱭ ᱪᱷᱩᱴᱟᱹᱣ ᱟᱠᱟᱱ ᱛᱟᱵᱚᱱᱟ᱾ ᱮᱠᱞᱟ ᱛᱮᱜᱮ ᱢᱮᱛᱟᱢ ᱠᱟᱱᱟ ᱠᱷᱟᱹᱞᱤ ᱱᱚᱣᱟ ᱟᱨᱫᱟ ᱢᱟᱹᱴᱭᱟᱹᱲ ᱦᱟᱥᱟ ᱠᱚ ᱯᱩᱨᱟᱹᱭ ᱞᱟᱹᱦᱩᱫ ᱤᱫᱤᱭᱮᱫᱼᱟ᱾ ᱟᱫᱚ ᱱᱚᱰᱮ ᱠᱟᱹᱴᱤᱡ ᱞᱟᱹᱭ ᱧᱚᱜᱽ ᱢᱮ, ᱚᱰᱤᱭᱮᱱᱥ ᱠᱚ ᱞᱟᱹᱭ ᱧᱚᱜ ᱟᱠᱚ ᱢᱮ ᱪᱮᱫ ᱮᱢ ᱪᱤᱠᱟᱹᱭᱮᱫᱼᱟ, ᱪᱮᱫ ᱫᱚ ᱵᱟᱝᱜᱮ᱾ ᱛᱚᱵᱮ ᱥᱟᱥᱟᱝ ᱵᱟᱦᱟ ᱥᱩᱨᱩᱡᱽᱢᱩᱱᱤ ᱨᱟᱱᱤ, ᱢᱟᱥᱮ ᱠᱟᱹᱴᱤᱡ ᱱᱚᱰᱮ ᱤᱱᱴᱟᱨᱵᱷᱤᱭᱩ ᱨᱮ ᱠᱟᱹᱴᱤᱡ ᱞᱟᱹᱭ ᱧᱚᱜᱽ ᱢᱮ, ᱪᱮᱫ ᱮᱢ ᱪᱤᱠᱟᱹᱭᱮᱫ ᱛᱟᱵᱚᱱᱟ ᱱᱚᱰᱮ? ᱞᱟᱸᱜᱟ ᱟᱠᱟᱱᱟᱹᱧ, ᱦᱟᱯᱮ ᱩᱫᱽᱜᱟᱹᱨ ᱫᱟᱜ ᱠᱚ ᱡᱚᱨᱚᱜᱚᱜ ᱠᱟᱱᱟ, ᱩᱫᱽᱜᱟᱹᱨ ᱡᱷᱟᱨ ᱦᱟᱯᱮ, ᱦᱟᱯᱮ, ᱯᱷᱨᱮᱱᱰ ᱠᱚ, ᱱᱟᱥᱮᱱᱟᱜ ᱠᱟᱹᱴᱤᱡ ᱢᱤᱫ ᱰᱚᱸᱰᱮ ᱠᱟᱹᱴᱤᱡ, ᱢᱟᱱᱮ ᱨᱩᱠᱚ ᱡᱟᱨᱟ ᱥᱟᱵᱟᱨ ᱠᱟᱨᱚ, ᱢᱟᱱᱮ ᱠᱟᱹᱴᱤᱡ ᱟᱹᱰᱤ ᱡᱳᱨᱮ ᱞᱟᱸᱜᱟ ᱟᱠᱟᱱᱟ᱾ ᱞᱟᱸᱜᱟ ᱟᱠᱟᱱ ᱵᱟᱠᱷᱟᱱ ᱫᱚᱧ, ᱪᱮᱫ ᱞᱮᱠᱟ ᱥᱤᱛᱩᱝ ᱠᱟᱱᱟ, ᱟᱹᱰᱤ ᱯᱩᱠᱩᱥ ᱯᱩᱠᱩᱥ ᱮ ᱥᱟᱦᱮᱸᱫᱮᱜᱼᱟ ᱮᱠᱫᱚᱢ᱾ ᱟᱫᱚ ᱪᱮᱞᱮ? ᱡᱟᱨᱟᱞ ᱡᱟᱨᱟᱞᱮ ᱥᱤᱛᱩᱝ ᱠᱟᱜ ᱫᱚ, ᱪᱮᱫ ᱞᱮᱠᱟᱧ ᱩᱫᱽᱜᱟᱹᱨ ᱡᱷᱟᱨ ᱡᱷᱟᱨᱟᱣ ᱠᱟᱱᱟ ᱢᱮᱱᱟ᱾ ᱟᱹᱰᱤ ᱡᱳᱨᱮ ᱩᱫᱽᱜᱟᱹᱨ ᱟᱠᱟᱱᱟ ᱯᱷᱨᱮᱱᱰ ᱠᱚ, ᱡᱟᱨᱟᱞ ᱡᱟᱨᱟᱞ ᱥᱤᱛᱩᱝ ᱨᱤᱧ ᱩᱫᱽᱜᱟᱹᱨ ᱮᱱᱟᱝ ᱠᱷᱚᱱᱮ ᱪᱷᱩᱴᱟᱹᱣ ᱟᱠᱟᱱᱟ᱾ ᱟᱨ ᱤᱧ ᱢᱟᱯᱮ ᱵᱟᱲᱟᱭ ᱜᱮ ᱛᱟᱵᱚᱱᱟ, ᱤᱧ ᱢᱟ ᱯᱩᱨᱟᱹ ᱮᱠᱫᱚᱢ ᱥᱮᱨᱮᱧ ᱥᱤᱠᱟᱹᱨᱤᱭᱟᱹ ᱥᱤᱝᱜᱟᱨ ᱠᱚᱲᱟ ᱥᱮ, ᱚᱲᱟᱜ ᱥᱮᱫ ᱨᱮᱜᱮ ᱤᱧ ᱫᱚ ᱥᱮᱨᱮᱧ ᱠᱚᱜᱮ ᱠᱟᱹᱴᱤᱡ ᱤᱧ ᱠᱚᱢᱯᱳᱡᱽ ᱵᱟᱲᱟᱭᱮᱫ ᱛᱟᱦᱮᱱᱚᱜ᱾ ᱱᱩᱭ ᱜᱮ ᱱᱚᱛᱮᱱᱟᱜ ᱵᱟᱲᱜᱮ ᱫᱷᱟᱨᱮ ᱠᱚᱨᱮᱱᱟᱜ ᱠᱟᱹᱢᱤ ᱦᱚᱨᱟ ᱠᱚᱫᱚ ᱡᱚᱛᱚᱭ ᱥᱟᱢᱵᱲᱟᱣᱮᱫᱼᱟ᱾ ᱛᱚᱵᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ᱾ ᱟᱪᱪᱷᱟ, ᱢᱟ ᱞᱟᱹᱭ ᱧᱚᱜ ᱢᱮ, ᱱᱚᱰᱮ ᱟᱢ ᱛᱤᱱ ᱠᱷᱚᱱᱮᱢ ᱪᱷᱩᱴᱟᱹᱣ ᱠᱟᱱᱟ, ᱪᱮᱫ ᱮᱢ ᱪᱤᱠᱟᱹᱭᱮᱫᱼᱟ, ᱪᱮᱫ ᱮᱢ ᱪᱤᱠᱟᱹᱭ ᱞᱟᱜᱟᱱ, ᱚᱰᱤᱭᱮᱱᱥ ᱠᱚ ᱞᱟᱹᱭ ᱧᱚᱜ ᱟᱠᱚ ᱢᱮ᱾ ᱥᱟᱥᱟᱝ ᱤᱧ ᱨᱚᱦᱚᱭᱮᱫᱼᱟ, ᱥᱟᱥᱟᱝ᱾ ᱯᱷᱨᱮᱱᱰ ᱠᱚ, ᱥᱟᱥᱟᱝ ᱮ ᱨᱚᱦᱚᱭᱮᱫᱼᱟ ᱪᱮᱛᱟ, ᱥᱟᱥᱟᱝ᱾ ᱟᱨ ᱪᱮᱫ ᱮᱢ ᱪᱤᱠᱟᱹᱭᱟ ᱚᱲᱟᱜ ᱨᱮ ᱛᱟᱦᱮᱸ ᱠᱟᱛᱮ? ᱡᱟ ᱫᱚ ᱛᱮᱦᱮᱧ ᱜᱟᱯᱟ ᱟᱥᱟᱲ ᱵᱚᱸᱜᱟᱭ ᱵᱚᱞᱚ ᱜᱚᱫ ᱞᱮᱱᱠᱷᱟᱱ ᱵᱟᱹᱫᱽ ᱵᱟᱹᱭᱦᱟᱹᱲ ᱨᱮᱞᱮ ᱠᱟᱹᱢᱤ ᱡᱚᱝᱟᱜᱼᱟ᱾ ᱥᱟᱵ ᱧᱚᱜ ᱞᱮᱢᱮ᱾ ᱟᱨ ᱪᱮᱫ ᱮᱢ ᱪᱤᱠᱟᱹᱭᱟ? ᱞᱟᱹᱭ ᱧᱚᱜ ᱢᱮ, ᱪᱮᱫ ᱠᱷᱟᱹᱛᱤᱨ ᱱᱚᱣᱟ ᱟᱨᱫᱟ ᱢᱟᱹᱴᱭᱟᱹᱲ ᱦᱟᱥᱟ ᱨᱮ ᱥᱟᱥᱟᱝ ᱪᱮᱫᱟᱜ ᱮᱢ ᱨᱚᱦᱚᱭᱮᱫᱼᱟ ᱱᱮᱥᱚᱜ? ᱟᱫᱚ ᱡᱟᱣ ᱢᱟ ᱵᱟᱢ ᱨᱚᱦᱚᱭ ᱛᱟᱦᱮᱱ ᱫᱚ᱾ ᱵᱟᱝᱟ, ᱡᱟᱣ ᱦᱚᱸᱧ ᱨᱚᱦᱚᱭ ᱟᱠᱟᱫ ᱜᱮᱭᱟ᱾ ᱟᱫᱚ ᱡᱟᱣ ᱫᱚ ᱨᱚᱦᱚᱭ ᱠᱟᱛᱮᱫ ᱦᱚᱸ ᱱᱚᱝᱠᱟ ᱢᱟᱱᱮ ᱦᱚᱲ ᱦᱚᱸ ᱵᱟᱵᱚᱱ ᱵᱟᱲᱟᱭ ᱦᱚᱪᱚ ᱟᱠᱟᱫ ᱠᱚᱣᱟ, ᱮᱠᱞᱟ ᱮᱠᱞᱟ ᱨᱚᱦᱚᱭ ᱦᱩᱭ ᱟᱠᱟᱱᱟ᱾ ᱟᱨ ᱚᱱᱟ ᱡᱟᱣ ᱤᱧ ᱨᱚᱦᱚᱭ ᱟᱠᱟᱫ, ᱚᱱᱟ ᱥᱟᱥᱟᱝ ᱦᱚᱸ ᱤᱫᱤ ᱦᱚᱴᱚ ᱟᱠᱟᱫ ᱟᱹᱧ ᱦᱚᱞᱟᱨ ᱥᱮᱫ ᱨᱮ, ᱚᱱᱛᱮ ᱨᱮᱠᱚ ᱜᱩᱸᱰᱟᱹ ᱟᱹᱜᱩᱭᱮᱫᱼᱟ᱾ ᱟᱨ ᱱᱚᱣᱟ ᱫᱚ ᱱᱟᱦᱟᱜ ᱚᱱᱟ ᱤᱛᱟᱹᱧ ᱫᱚᱦᱚ ᱠᱟᱜᱼᱟ᱾ ᱵᱟᱠᱚ ᱢᱮᱱᱟ ᱥᱮ, ᱥᱟᱥᱟᱝ ᱫᱟᱠᱟ ᱡᱚᱢ ᱟᱯᱮ ᱞᱟᱲᱟᱝ ᱞᱟᱲᱟᱝᱚᱜᱼᱟ᱾ ᱦᱳᱭ, ᱟᱫᱚ ᱱᱚᱣᱟ ᱫᱚ ᱤᱛᱟᱹᱧ ᱥᱟᱨᱮᱡ ᱟᱠᱟᱫ ᱠᱷᱟᱹᱛᱤᱨ ᱛᱮ ᱟᱫᱚ ᱪᱮᱫ ᱦᱚᱸ ᱠᱟᱹᱢᱤ ᱵᱟᱝ ᱦᱩᱭᱩᱜ ᱠᱟᱱ ᱛᱮ ᱟᱫᱚᱧ ᱞᱟᱹᱭᱮᱫᱼᱟ, ᱦᱟᱯᱮ ᱥᱤᱛᱩᱝ ᱥᱤᱛᱩᱝ ᱚᱱᱟ ᱢᱟᱫ ᱵᱩᱴᱟᱹ ᱥᱮᱫ ᱨᱮ ᱥᱟᱥᱟᱝ ᱨᱚᱦᱚᱭ ᱪᱷᱩᱴᱟᱹᱣ ᱦᱩᱭ ᱞᱮᱱ ᱜᱮ᱾ ᱟᱨ ᱡᱟᱣ ᱫᱚ ᱛᱮᱦᱮᱧ ᱜᱟᱯᱟ ᱫᱚ ᱵᱟᱹᱫᱽ ᱠᱟᱹᱢᱤ ᱞᱮ ᱫᱟᱹᱲ ᱡᱚᱝᱟᱜᱼᱟ, ᱛᱮᱦᱮᱧ ᱜᱟᱯᱟ ᱢᱟ ᱵᱟᱹᱫᱽ ᱵᱟᱹᱭᱦᱟᱹᱲ ᱠᱚᱦᱚᱸ ᱯᱩᱨᱟᱹ ᱨᱚᱦᱚᱲ ᱜᱮᱭᱟ᱾ ᱟᱨ ᱛᱮᱦᱮᱧ ᱜᱟᱯᱟ ᱪᱮᱫ ᱮᱢ ᱪᱤᱠᱟᱹᱭᱟ? ᱟᱨ ᱦᱚᱲ ᱠᱚᱢᱟ ᱨᱟᱛ ᱧᱮᱞ ᱠᱚ ᱫᱟᱹᱲ ᱡᱚᱝᱟᱜ ᱠᱟᱱᱟ᱾ ᱟᱨ ᱨᱟᱛ ᱧᱮᱞ ᱦᱚᱸ ᱚᱸᱰᱮ ᱛᱤᱱᱟᱹᱜ ᱫᱤᱱ ᱦᱤᱞᱳᱜ ᱦᱚᱸᱢ ᱧᱮᱞᱟ, ᱢᱤᱫ ᱫᱤᱱ ᱧᱮᱞ ᱛᱮᱜᱮᱢ, ᱟᱨ ᱦᱚᱲ ᱫᱚ ᱫᱤᱱ ᱜᱮᱠᱚ ᱪᱟᱞᱟᱜ ᱠᱟᱱᱟ᱾ ᱟᱨ ᱟᱞᱮ ᱫᱚ ᱱᱚᱜᱼᱚ ᱱᱚᱝᱠᱟ ᱵᱟᱲᱜᱮ ᱡᱷᱟᱲᱜᱮ ᱠᱚᱨᱮ ᱠᱟᱹᱢᱤ ᱦᱩᱭᱩᱜ ᱠᱟᱱᱟ᱾ ᱟᱪᱪᱷᱟ, ᱥᱟᱥᱟᱝ ᱪᱮᱫ ᱞᱮᱠᱟᱢ ᱨᱚᱦᱚᱭᱟ, ᱚᱱᱟ ᱯᱨᱚᱥᱮᱥᱤᱝ ᱠᱟᱹᱴᱤᱡ ᱞᱟᱹᱭ ᱧᱚᱜ ᱢᱮ᱾ ᱥᱟᱥᱟᱝ ᱟᱢ ᱧᱮᱞᱛᱮ ᱯᱟᱞᱮᱱ ᱟᱨᱦᱚᱸ ᱫᱮᱥ ᱫᱤᱥᱚᱢ ᱨᱮ ᱚᱱᱠᱟ ᱜᱮ ᱟᱨᱦᱚᱸ ᱚᱠᱚᱭ ᱠᱚ ᱯᱟᱞᱮᱱ ᱨᱚᱦᱚᱭ ᱥᱟᱱᱟ ᱠᱚ ᱠᱷᱟᱱ ᱪᱮᱫ ᱞᱮᱠᱟ ᱠᱚ ᱨᱚᱦᱚᱭᱟ? ᱟᱪᱪᱷᱟ᱾ ᱢᱟᱥᱮ ᱞᱟᱹᱭ ᱢᱮ᱾ ᱱᱚᱜᱼᱚ ᱱᱚᱝᱠᱟ ᱠᱟᱹᱴᱤᱡ ᱜᱚᱡᱟ ᱤᱭᱟᱹ ᱧᱚᱜ, ᱯᱚᱴᱠᱚᱡ ᱤᱭᱟᱹ ᱠᱟᱱᱟ ᱱᱟᱥᱮ ᱱᱟᱥᱮ᱾ ᱜᱚᱡᱟ ᱧᱚᱜ ᱠᱟᱛᱮᱱ ᱫᱚ ᱚᱱᱟ ᱫᱚ ᱞᱚᱜᱚᱱ ᱪᱮᱨᱦᱟ ᱫᱟᱨᱮᱜᱼᱟ᱾ ᱱᱚᱜᱼᱚᱭ ᱱᱟᱦᱟᱜ ᱤᱧ ᱵᱟᱪᱷᱟᱣ ᱤᱭᱟᱹᱭᱮᱫᱼᱟ, ᱦᱟᱯᱮ ᱱᱚᱰᱮ ᱠᱷᱚᱱ ᱜᱮ ᱵᱟᱪᱷᱟᱣ, ᱵᱟᱢ ᱵᱟᱪᱷᱟᱣ ᱞᱮᱠᱷᱟᱱ ᱫᱚ ᱱᱟᱦᱟᱜ᱾ ᱟᱪᱪᱷᱟ, ᱦᱳᱭ᱾ ᱵᱟᱪᱷᱟᱣ ᱠᱟᱛᱮᱫ ᱛᱚᱢ ᱨᱚᱦᱚᱭᱟ, ᱚᱱᱟ ᱵᱟᱝ ᱯᱚᱴᱠᱚᱡ ᱠᱚᱜᱼᱟ, ᱚᱱᱟ ᱦᱚᱸ ᱱᱟᱦᱟᱜ ᱚᱠᱟ ᱞᱮᱠᱟᱢ ᱨᱚᱦᱚᱭᱟ ᱱᱟᱦᱟᱜ ᱚᱱᱟ᱾ ᱱᱚᱜᱼᱚᱭ ᱱᱚᱝᱠᱟ ᱠᱟᱱᱟ, ᱱᱚᱜᱼᱚᱭ ᱱᱚᱝᱠᱟᱱᱟᱜ ᱨᱚᱦᱚᱭ ᱦᱩᱭᱩᱜᱼᱟ᱾ ᱢᱟ ᱞᱟᱹᱭ ᱤᱫᱤ ᱢᱮ, ᱱᱚᱝᱠᱟ ᱜᱚᱡᱟᱭ ᱯᱮ᱾ ᱱᱚᱜᱼᱚ ᱱᱚᱝᱠᱟ ᱱᱟᱦᱟᱜ ᱜᱚᱡᱟ ᱦᱚᱪᱚᱭ ᱛᱟᱵᱚᱱ ᱯᱮ᱾ ᱜᱚᱡᱟ ᱦᱚᱪᱚ ᱠᱟᱛᱮ ᱟᱫᱚ ᱟᱹᱰᱤ ᱡᱷᱟᱹᱞ ᱡᱷᱟᱹᱞ ᱫᱚ ᱵᱟᱝᱟ, ᱤᱱᱟᱹ ᱢᱤᱢᱤᱫ ᱵᱤᱛᱟᱹ ᱠᱷᱚᱱᱟᱜ ᱱᱟᱥᱮᱱᱟᱜ ᱤᱭᱟᱹ ᱧᱚᱜ ᱨᱮ ᱨᱚᱦᱚᱭ ᱦᱩᱭᱩᱜᱼᱟ᱾ ᱤᱧ ᱱᱚᱜᱼᱚᱭ ᱢᱤᱫᱴᱟᱝ ᱠᱟᱲᱮᱡ ᱤᱧ ᱱᱚᱜᱼᱚ ᱱᱟ ᱱᱟᱦᱟᱜ ᱡᱚᱠᱷᱟᱧ ᱮᱢ ᱠᱟᱜᱼᱟ ᱱᱚᱜᱼᱚᱭ᱾ ᱟᱪᱪᱷᱟ᱾ ᱢᱤᱫ ᱵᱤᱛᱟᱹ ᱯᱩᱱ ᱠᱟᱹᱴᱩᱵ ᱦᱩᱭᱩᱜᱼᱟ ᱱᱚᱣᱟ ᱱᱟᱦᱟᱜ᱾ ᱦᱳᱭ, ᱦᱳᱭ᱾ ᱱᱚᱜᱼᱚ ᱱᱚᱝᱠᱟ ᱱᱟᱦᱟᱜ, ᱱᱚᱜᱼᱚ ᱱᱚᱣᱟ ᱫᱚᱵᱚᱱ ᱪᱮᱛᱟᱱ ᱥᱮᱫᱟ, ᱵᱟᱵᱚ ᱞᱟᱛᱟᱨᱟ, ᱞᱟᱛᱟᱨ ᱫᱚ, ᱵᱟᱝᱠᱷᱟᱱ ᱚᱱᱠᱟ ᱛᱮᱫᱚ ᱱᱟᱦᱟᱜ ᱵᱟᱭ ᱨᱟᱠᱟᱵ ᱫᱟᱲᱮᱭᱟᱜᱼᱟ᱾ ᱟᱨᱦᱚᱸ ᱞᱟᱹᱭ ᱤᱫᱤ ᱢᱮ᱾ ᱱᱚᱜᱼᱚᱭ ᱱᱚᱣᱟ ᱵᱚᱱ ᱱᱚᱜᱼᱚᱭ ᱱᱚᱝᱠᱟ ᱤᱫᱤᱭᱟ᱾ ᱡᱟᱦᱟᱸ ᱜᱚᱪᱟ ᱟᱠᱟᱱᱟ, ᱚᱱᱟ ᱪᱮᱛᱟᱱ ᱦᱩᱭᱩᱜᱼᱟ᱾ ᱦᱳᱭ, ᱪᱮᱛᱟᱱ ᱦᱩᱭᱩᱜᱼᱟ ᱚᱱᱟ᱾ ᱵᱟᱝᱠᱷᱟᱱ ᱫᱚ ᱦᱟᱱᱛᱮ ᱟᱨᱦᱚᱸ ᱵᱟᱭ ᱫᱟᱨᱮ ᱫᱟᱲᱮᱭᱟᱜᱼᱟ, ᱵᱟᱭ ᱥᱟᱜᱮᱱ ᱚᱰᱚᱠ ᱫᱟᱲᱮᱭᱟᱜᱼᱟ ᱚᱱᱟ᱾ ᱟᱪᱪᱷᱟ᱾ ᱟᱞᱮ ᱫᱚ ᱥᱟᱥᱟᱝ ᱠᱚᱦᱚᱸ ᱠᱤᱨᱤᱧ ᱫᱚ ᱵᱟᱝ ᱦᱩᱭᱩᱜ ᱠᱟᱱ ᱛᱟᱞᱮᱭᱟ᱾ ᱱᱚᱜᱼᱚ ᱱᱚᱝᱠᱟ ᱜᱮ ᱟᱯᱮ ᱠᱚᱦᱚᱸ ᱵᱟᱲᱜᱮ ᱠᱚᱨᱮ ᱨᱚᱦᱚᱭ ᱠᱟᱜ ᱯᱮ, ᱥᱟᱥᱟᱝ ᱠᱚ ᱠᱤᱨᱤᱧ ᱵᱟᱝ ᱦᱩᱭᱩᱜᱼᱟ᱾ ᱡᱚᱛᱚᱣᱟᱜ ᱢᱟᱱᱮ ᱟᱞᱮ ᱫᱚ ᱡᱚᱛᱚᱣᱟᱜ ᱥᱩᱱᱩᱢ ᱴᱷᱮᱱ ᱠᱷᱚᱱ ᱵᱟᱞᱮ ᱠᱤᱨᱤᱧᱮᱜᱼᱟ, ᱛᱩᱲᱤ ᱠᱚᱞᱮ ᱪᱟᱥᱮᱜᱼᱟ, ᱛᱩᱲᱤ ᱠᱚᱞᱮ ᱥᱩᱱᱩᱢᱮᱜᱼᱟ᱾ ᱤᱭᱟᱹ ᱠᱚᱭᱚᱜ ᱠᱟᱛᱮᱫ ᱞᱟᱹᱭ ᱢᱮ᱾ ᱢᱤᱫ ᱫᱷᱟᱣ ᱫᱚ ᱛᱤᱸᱜᱩ ᱧᱚᱜ ᱠᱟᱛᱮᱫ ᱞᱟᱹᱭ ᱢᱮ᱾ ᱪᱮᱫ ᱠᱚ ᱠᱤᱨᱤᱧ ᱟᱯᱮ ᱵᱟᱝ ᱦᱩᱭ ᱟᱯᱮ ᱠᱟᱱᱟ? ᱟᱞᱮ ᱫᱚ ᱪᱮᱫ ᱠᱚ ᱠᱤᱨᱤᱧ ᱵᱟᱝ ᱦᱩᱭᱩᱜ ᱠᱟᱱᱟ, ᱡᱚᱛᱚᱣᱟᱜ ᱜᱮ, ᱥᱩᱱᱩᱢ ᱦᱚᱸ ᱠᱤᱨᱤᱧ ᱵᱟᱝ ᱦᱩᱭ ᱟᱞᱮ ᱠᱟᱱᱟ, ᱩᱛᱩ ᱦᱚᱸ ᱵᱟᱞᱮ ᱠᱤᱨᱤᱧᱮᱜᱼᱟ, ᱥᱟᱥᱟᱝ ᱦᱚᱸ ᱵᱟᱞᱮ ᱠᱤᱨᱤᱧᱮᱜᱼᱟ, ᱟᱨ ᱢᱚᱥᱞᱟ ᱠᱚ ᱡᱚᱛᱚᱣᱟᱜ ᱟᱞᱮ ᱚᱲᱟᱜ ᱠᱷᱚᱱ ᱜᱮ ᱡᱚᱛᱚᱣᱟᱜ ᱞᱮ ᱪᱟᱥᱮᱜᱼᱟ ᱞᱮ᱾ ᱟᱪᱪᱷᱟ᱾ ᱦᱚᱸ᱾ ᱡᱚᱛᱚᱣᱟᱜ ᱚᱱᱮ ᱛᱟᱨᱟ ᱚᱱᱮ ᱚᱱᱛᱮ ᱨᱮ ᱵᱟᱲᱜᱮ ᱛᱟᱞᱮ ᱢᱮᱱᱟᱜ ᱟᱠᱟᱜᱼᱟ᱾ ᱚᱱᱮ ᱚᱱᱛᱮ ᱨᱮ ᱵᱟᱲᱜᱮ ᱢᱮᱱᱟᱜ ᱟᱠᱟᱫ ᱛᱟᱞᱮᱭᱟ, ᱦᱟᱱᱛᱮ ᱱᱚᱛᱮ ᱠᱷᱚᱱ ᱫᱚ ᱵᱟᱭ ᱧᱮᱞᱚᱜ ᱠᱟᱱᱟ ᱚᱵᱚᱥᱥᱚ᱾ ᱟᱨ ᱢᱩᱱᱜᱟᱹ ᱟᱲᱟᱜ ᱠᱚᱦᱚᱸ ᱫᱚᱢᱮ ᱫᱟᱨᱮ ᱟᱠᱟᱱ ᱛᱟᱞᱮᱭᱟ, ᱢᱩᱱᱜᱟᱹ ᱟᱲᱟᱜ ᱠᱚ ᱫᱚᱢᱮ ᱟᱲᱟᱜ ᱟᱠᱟᱱ ᱛᱟᱞᱮᱭᱟ᱾ ᱟᱨ ᱥᱤᱧ ᱟᱲᱟᱜ ᱠᱚ, ᱥᱤᱧ ᱫᱟᱨᱮ ᱠᱚ ᱢᱮᱱᱟᱜ ᱛᱟᱞᱮᱭᱟ᱾ ᱟᱨ ᱵᱟᱲᱜᱮ ᱨᱮ ᱦᱚᱛᱚᱫ ᱠᱚ, ᱵᱮᱸᱜᱟᱲ ᱠᱚ, ᱵᱷᱩᱸᱰᱤ, ᱡᱚᱛᱚᱣᱟᱜ ᱜᱮ ᱢᱮᱱᱟᱜ ᱟᱠᱟᱜᱼᱟ᱾ ᱠᱟᱭᱨᱟ ᱫᱟᱨᱮ ᱞᱮ ᱨᱚᱦᱚᱭ ᱟᱠᱟᱜᱼᱟ, ᱠᱟᱭᱨᱟ ᱫᱟᱨᱮ᱾ ᱪᱮᱫ ᱯᱮ ᱨᱚᱦᱚᱭ ᱟᱠᱟᱜᱼᱟ? ᱠᱟᱭᱨᱟ ᱫᱟᱨᱮ ᱦᱚᱸᱞᱮ ᱨᱚᱦᱚᱭ ᱟᱠᱟᱫ ᱱᱚᱰᱮ ᱜᱮ᱾ ᱟᱪᱪᱷᱟ᱾ ᱛᱚᱵᱮ ᱠᱷᱟᱱ ᱢᱟ ᱠᱟᱭᱨᱟ ᱵᱤᱞᱤ ᱡᱚᱢ ᱢᱟ ᱯᱟᱲᱟᱣ ᱜᱮᱭᱟ᱾ ᱯᱟᱲᱟᱣ ᱜᱮᱭᱟ, ᱯᱟᱲᱟᱣ ᱜᱮᱭᱟ᱾ ᱟᱫᱚ ᱱᱚᱣᱟ ᱥᱟᱥᱟᱝ ᱫᱚ ᱛᱤᱱ ᱫᱤᱱ ᱨᱮᱯᱮ ᱞᱟᱭᱟᱯᱮ? ᱱᱚᱣᱟ? ᱦᱳᱭ᱾ ᱱᱚᱣᱟ ᱥᱟᱥᱟᱝ ᱫᱚ ᱞᱟᱭᱟᱞᱮ, ᱥᱟᱠᱨᱟᱛ ᱵᱟᱥᱠᱮ ᱠᱷᱟᱱ ᱜᱮᱞᱮ ᱞᱟᱭᱟ᱾ ᱛᱚᱵᱮ ᱯᱷᱨᱮᱱᱰ ᱠᱚ, ᱱᱚᱜᱼᱚ ᱱᱚᱝᱠᱟ ᱟᱞᱮ ᱵᱟᱲᱜᱮ ᱠᱚᱪᱟ ᱵᱟᱲᱜᱮ ᱨᱮ ᱟᱹᱰᱤ ᱥᱟᱹᱨᱫᱤ ᱥᱟᱥᱟᱝ ᱨᱚᱦᱚᱭ ᱞᱮ ᱪᱷᱩᱴᱟᱹᱣ ᱟᱠᱟᱱ ᱛᱟᱵᱚᱱᱟ᱾ ᱟᱨ ᱟᱯᱮ ᱠᱚᱦᱚᱸ ᱚᱱᱠᱟᱜᱮ ᱵᱟᱲᱜᱮ ᱫᱷᱟᱨᱮ ᱠᱚᱨᱮ ᱥᱟᱥᱟᱝ ᱠᱚ ᱨᱚᱦᱚᱭ ᱠᱟᱜ ᱛᱟᱵᱚᱱ ᱯᱮ᱾ ᱠᱷᱟᱱ ᱫᱚ ᱥᱟᱥᱟᱝ ᱠᱚ ᱠᱤᱨᱤᱧ ᱵᱟᱝ ᱯᱟᱲᱟᱣ ᱟᱵᱚᱱᱟ, ᱦᱮᱸ ᱥᱮ? ᱢᱟ ᱛᱚᱵᱮ ᱠᱷᱟᱱ ᱡᱚᱦᱟᱨ ᱜᱮ᱾